ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱤᱭᱩᱴᱩᱵᱟᱨ ᱢᱮᱱᱟᱭ ᱛᱟᱵᱚᱱ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ, ᱛᱚ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱡᱟᱦᱟᱸ ᱨᱤᱯᱞᱟᱭ ᱮᱢ ᱞᱮᱫ ᱛᱟᱦᱮᱸᱫ, ᱛᱚ ᱚᱱᱟ ᱠᱚ ᱱᱤᱭᱮ ᱜᱮ ᱠᱟᱹᱴᱤᱡ ᱵᱚᱱ ᱜᱟᱯᱟᱞᱢᱟᱨᱟᱜᱼᱟ ᱟᱨ ᱪᱮᱫ ᱠᱚ ᱠᱚᱥᱪᱮᱱ ᱮ ᱮᱢ ᱠᱟᱱ, ᱛᱚ ᱚᱱᱟ ᱠᱚ ᱱᱤᱭᱮ ᱜᱮ ᱠᱟᱹᱴᱤᱡ ᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱯᱳᱭᱞᱳ ᱛᱤᱧ ᱢᱮᱱᱟ ᱡᱮ ᱟᱹᱰᱤ ᱟᱹᱰᱤ ᱥᱟᱨᱦᱟᱣ ᱜᱚᱢᱠᱮ, ᱢᱟᱱᱮ ᱟᱹᱰᱤ ᱵᱷᱟᱞᱮ ᱵᱷᱟᱵᱛᱮ ᱨᱤᱯᱞᱟᱭ ᱵᱮᱱ ᱮᱢ ᱠᱟᱱᱟ, ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ, ᱟᱭᱢᱟ ᱟᱭᱢᱟ ᱥᱟᱨᱦᱟᱣ᱾ ᱛᱚ ᱢᱟᱱᱮ ᱱᱤᱭᱟᱹ ᱜᱮ ᱢᱟᱱᱮ ᱟᱹᱰᱤ ᱠᱷᱟᱨᱟᱯ ᱵᱩᱡᱷᱟᱹᱜ ᱠᱟᱱᱟ᱾ ᱚᱠᱚᱭ ᱦᱚᱸ ᱢᱟᱱᱮ ᱠᱷᱩᱥᱤ ᱨᱟᱹᱥᱠᱟᱹ ᱛᱮᱫᱚ ᱦᱟᱱᱟ ᱱᱤᱭᱟᱹ ᱫᱷᱚᱨᱚᱢ ᱨᱮᱫᱚ ᱵᱟᱝᱵᱚᱱ ᱥᱮᱱᱚᱜ ᱠᱟᱱᱟ᱾ ᱫᱩᱠ ᱡᱟᱞᱟ ᱠᱷᱟᱹᱛᱤᱨ ᱜᱮ ᱦᱟᱱᱟ ᱱᱤᱭᱟᱹ ᱫᱷᱚᱨᱚᱢ ᱵᱚᱱ ᱪᱟᱞᱟᱜ ᱠᱟᱱᱟ, ᱥᱮ ᱵᱟᱧᱪᱟᱜ ᱠᱷᱟᱹᱛᱤᱨ ᱦᱟᱱᱟ ᱱᱤᱭᱟᱹ ᱫᱷᱚᱨᱚᱢ ᱵᱚᱱ ᱦᱟᱛᱟᱣ ᱮᱫᱟ᱾ ᱛᱚ ᱱᱚᱣᱟ ᱠᱟᱛᱷᱟ ᱟᱸᱡᱚᱢ ᱠᱟᱛᱮ ᱟᱹᱰᱤ ᱠᱷᱟᱨᱟᱯ ᱵᱩᱡᱷᱟᱹᱜ ᱠᱟᱱᱟ ᱵᱩᱡᱽ ᱫᱚ᱾ ᱟᱫᱚ ᱢᱟᱱᱮ ᱠᱟᱹᱴᱤᱡ ᱠᱷᱚᱱ ᱜᱮ ᱵᱟᱲᱟᱭ ᱟᱹᱜᱩ ᱦᱩᱭ ᱠᱟᱱᱟ ᱡᱮ ᱟᱵᱚ ᱫᱚ ᱫᱷᱟᱹᱨᱛᱤ ᱨᱮᱱ ᱯᱳᱭᱞᱳ ᱢᱟᱱᱣᱟ ᱠᱟᱱᱟ ᱵᱚᱱ, ᱟᱨ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱥᱮ ᱵᱚᱸᱜᱟ ᱵᱩᱨᱩ ᱠᱚᱫᱚ ᱥᱟᱱᱟᱢ ᱵᱚᱸᱜᱟ ᱵᱩᱨᱩ ᱠᱷᱚᱱ ᱠᱚ ᱥᱚᱨᱮᱥ ᱛᱟᱵᱚᱱᱟ᱾ ᱚᱱᱟ ᱠᱚᱜᱮ ᱟᱸᱡᱚᱢ ᱵᱟᱲᱟ ᱦᱩᱭ ᱠᱟᱱᱟ ᱠᱟᱹᱴᱤᱡ ᱠᱷᱚᱱᱟᱜ ᱜᱮ᱾ ᱛᱚ ᱟᱹᱞᱤᱧ ᱱᱤᱭᱟᱹ ᱫᱚ ᱚᱱᱠᱟ ᱞᱮᱠᱟᱱᱟᱜ ᱠᱚᱥᱪᱮᱱ ᱫᱚ ᱵᱟᱝᱵᱮᱱ ᱫᱚᱦᱚ ᱟᱠᱟᱫᱟ᱾ ᱛᱚ ᱟᱹᱞᱤᱧ ᱫᱚ ᱪᱮᱫ ᱞᱮᱠᱟ ᱠᱟᱛᱮᱫ ᱢᱟᱱᱮ ᱟᱹᱞᱤᱧᱟᱜ ᱥᱤᱪᱩᱭᱮᱥᱚᱱ ᱨᱮᱱᱟᱜ ᱫᱚ ᱠᱚᱥᱪᱮᱱ ᱵᱟᱝᱵᱮᱱ ᱠᱩᱞᱤ ᱠᱟᱫᱟ, ᱛᱚ ᱚᱱᱟ ᱠᱷᱟᱹᱛᱤᱨ ᱫᱚ ᱵᱮᱥᱤ ᱠᱤᱪᱷᱩ ᱫᱚ ᱵᱟᱹᱞᱤᱧ ᱢᱮᱱᱟ᱾ ᱛᱚ ᱢᱟᱱᱮ ᱠᱟᱛᱷᱟ ᱫᱚ ᱦᱩᱭᱩᱜ ᱠᱟᱱᱟ, ᱥᱟᱱᱟᱢ ᱦᱚᱲ ᱜᱮ ᱢᱟᱱᱮ ᱟᱞᱮ ᱫᱚ ᱢᱟᱱᱮ ᱥᱟᱱᱛᱟᱲᱟᱜ ᱢᱟᱨᱮ ᱫᱷᱚᱨᱚᱢ ᱨᱮᱜᱮ, ᱢᱟᱨᱮᱭᱟᱜ ᱥᱟᱶᱛᱟ ᱨᱮᱜᱮ ᱢᱮᱱᱟᱜ ᱞᱮᱭᱟ, ᱠᱤᱱᱛᱩ ᱚᱱᱟ ᱨᱮᱦᱚᱸ ᱵᱚᱦᱩ ᱟᱹᱰᱤ ᱠᱤᱪᱷᱩ ᱥᱤᱥᱴᱮᱢ ᱢᱮᱱᱟᱜᱼᱟ ᱚᱱᱟ ᱵᱷᱤᱛᱤᱨ ᱨᱮᱦᱚᱸ᱾ ᱛᱚ ᱚᱱᱟ ᱠᱚ ᱠᱚᱥᱪᱮᱱ ᱫᱚ ᱵᱟᱝᱵᱮᱱ ᱫᱚᱦᱚ ᱠᱟᱫᱟ, ᱚᱱᱟ ᱠᱷᱟᱹᱛᱤᱨ ᱫᱚ ᱚᱱᱟ ᱠᱚᱫᱚ ᱵᱟᱹᱞᱤᱧ ᱞᱟᱹᱭᱟ᱾ ᱛᱚ ᱱᱤᱛᱚᱜ ᱟᱯᱮ ᱨᱮ ᱡᱮᱢᱚᱱ ᱡᱟᱦᱟᱸᱭ ᱤᱥᱥᱚᱨ ᱥᱮ ᱪᱤᱞᱤ ᱢᱮᱱᱟᱭ ᱛᱟᱯᱮᱭᱟ, ᱚᱱᱠᱟ ᱞᱮᱠᱟᱱ ᱡᱟᱦᱟᱸᱭᱟᱜ ᱠᱟᱛᱷᱟ ᱥᱮ ᱡᱟᱦᱟᱸᱭᱟᱜ ᱨᱩᱞᱥ ᱛᱮ ᱟᱯᱮ ᱯᱮ ᱢᱮᱱᱴᱮᱱ ᱤᱫᱤᱭᱮᱫᱟ ᱥᱟᱱᱟᱢ ᱠᱤᱪᱷᱩ᱾ ᱛᱚ ᱚᱱᱠᱟ ᱞᱮᱠᱟᱜᱮ ᱟᱹᱞᱤᱧ ᱨᱮᱱ ᱦᱚᱸ ᱢᱤᱫᱴᱮᱱ ᱜᱩᱨᱩ ᱢᱮᱱᱟᱭᱟ᱾ ᱜᱩᱨᱩ ᱵᱚᱞᱛᱮ ᱡᱮᱢᱚᱱ ᱟᱵᱚᱨᱮᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ, ᱥᱮ ᱟᱵᱚᱨᱮᱱ ᱠᱤᱥᱠᱩ ᱨᱟᱯᱟᱡᱽ ᱛᱟᱦᱮᱸ ᱠᱟᱱ, ᱥᱮ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱚᱞᱤᱭᱟᱹ ᱥᱟᱹᱫᱷᱩ ᱨᱟᱢᱪᱟᱸᱫᱽ ᱢᱩᱨᱢᱩ᱾ ᱛᱚ ᱚᱱᱠᱟ ᱞᱮᱠᱟᱱ ᱜᱮ ᱢᱤᱫᱴᱮᱱ ᱟᱹᱞᱤᱧᱟᱜ ᱦᱚᱸ ᱢᱤᱫᱴᱮᱱ ᱜᱩᱨᱩ ᱢᱮᱱᱟᱭᱟ᱾ ᱛᱚ ᱩᱱᱤ ᱴᱷᱮᱱ ᱜᱮ ᱥᱟᱱᱟᱢ ᱠᱤᱪᱷᱩ ᱞᱤᱧ ᱪᱮᱫ ᱟᱹᱜᱩ ᱟᱠᱟᱫᱟ ᱟᱵᱚ ᱥᱟᱱᱛᱟᱲ ᱥᱟᱶᱛᱟ ᱱᱤᱭᱮ ᱜᱮ, ᱥᱟᱱᱛᱟᱲᱟᱜ ᱟᱹᱨᱤᱪᱟᱹᱞᱤ ᱱᱤᱭᱮ ᱜᱮ ᱥᱟᱱᱟᱢ ᱠᱤᱪᱷᱩ ᱞᱤᱧ ᱪᱮᱫ ᱟᱹᱜᱩᱭᱮᱫᱟ ᱟᱨ ᱞᱤᱧ ᱪᱮᱫᱚᱜ ᱠᱟᱱᱟ᱾ ᱛᱚ ᱚᱱᱠᱟ ᱞᱮᱠᱟ ᱫᱚ ᱟᱹᱞᱤᱧ ᱟᱹᱣᱨᱤ ᱞᱤᱧ ᱪᱮᱫᱚᱜᱼᱟ, ᱠᱤᱱᱛᱩ ᱚᱱᱟ ᱛᱮᱞᱤᱧ ᱢᱮᱛᱟᱜ ᱯᱮᱭᱟ, ᱚᱱᱟ ᱛᱮᱞᱤᱧ ᱢᱮᱛᱟᱜ ᱵᱮᱱᱟ ᱡᱮ ᱚᱱᱮ ᱚᱱᱠᱟ ᱟᱞᱮ ᱫᱚ ᱢᱟᱨᱮᱭᱟᱜ ᱟᱹᱨᱤᱪᱟᱹᱞᱤ ᱞᱮ ᱢᱟᱱᱟᱣᱮᱫ ᱛᱟᱦᱮᱸᱫ, ᱠᱤᱱᱛᱩ ᱚᱱᱟ ᱨᱮᱦᱚᱸ ᱥᱤᱥᱴᱮᱢ ᱠᱟᱹᱴᱤᱡ ᱢᱮᱱᱟᱜᱼᱟ᱾ ᱚᱱᱟ ᱠᱚᱫᱚ ᱠᱚᱥᱪᱮᱱ ᱵᱮᱱ ᱫᱚᱦᱚ ᱠᱟᱫᱟ, ᱚᱱᱟ ᱠᱷᱟᱹᱛᱤᱨ ᱛᱮ ᱚᱱᱟ ᱠᱚᱫᱚ ᱵᱟᱹᱞᱤᱧ ᱢᱮᱱᱟ᱾ ᱛᱚ ᱱᱤᱛᱚᱜ ᱟᱹᱞᱤᱧᱟᱜ ᱫᱚ ᱩᱭᱦᱟᱹᱨ ᱫᱚ ᱢᱟᱱᱮ ᱚᱠᱚᱭ ᱦᱚᱸ ᱨᱟᱹᱜᱤ ᱟᱹᱲᱤᱥ ᱨᱮᱱᱟᱜ ᱫᱚ ᱵᱟᱝ ᱠᱟᱱᱟ ᱡᱮ ᱚᱠᱚᱭ ᱦᱚᱸ ᱨᱟᱹᱜᱤ ᱟᱹᱲᱤᱥ ᱥᱮ ᱟᱵᱚ ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜ ᱛᱟᱵᱚᱱᱟ᱾ ᱠᱟᱨᱚᱱ ᱫᱚ ᱦᱩᱭᱩᱜ ᱠᱟᱱᱟ ᱟᱵᱚ ᱫᱚ ᱢᱟᱱᱣᱟ ᱠᱟᱱᱟ ᱵᱚᱱ, ᱠᱤᱪᱷᱩ ᱫᱤᱱ ᱞᱟᱹᱜᱤᱫ ᱟᱵᱚ ᱱᱚᱣᱟ ᱫᱤᱥᱚᱢ ᱫᱷᱟᱹᱨᱛᱤ ᱨᱮ ᱢᱮᱱᱟᱜ ᱵᱚᱱᱟ ᱟᱨ ᱵᱚᱱ ᱱᱚᱣᱟ ᱫᱤᱥᱚᱢ ᱫᱩᱱᱤᱭᱟᱹ ᱵᱟᱹᱜᱤ ᱠᱟᱛᱮ ᱵᱚᱱ ᱥᱮᱱᱚᱜᱼᱟ᱾ ᱠᱤᱱᱛᱩ ᱟᱵᱚᱣᱟᱜ ᱢᱟᱹᱱᱢᱤ ᱨᱮᱱᱟᱜ ᱠᱳᱱᱳ ᱪᱤᱱᱦᱚ ᱵᱟᱝ ᱛᱟᱦᱮᱱᱟ, ᱠᱤᱱᱛᱩ ᱧᱩᱛᱩᱢ ᱛᱮᱫ ᱛᱟᱦᱮᱱᱟ ᱟᱨ ᱦᱚᱲᱟᱜ ᱵᱮᱵᱚᱦᱟᱨ ᱪᱮᱫ ᱞᱮᱠᱟ ᱛᱟᱦᱮᱸ ᱠᱟᱱ ᱛᱟᱭᱟ ᱚᱱᱟ ᱛᱮᱫ ᱛᱟᱦᱮᱱ ᱛᱟᱭᱟ᱾ ᱟᱨ ᱪᱮᱫ ᱮ ᱠᱟᱹᱢᱤ ᱦᱚᱴᱚ ᱠᱟᱫᱟ, ᱪᱮᱫ ᱮ ᱠᱟᱹᱢᱤ ᱦᱚᱴᱚ ᱠᱟᱫᱟ ᱚᱱᱟᱜᱮ ᱢᱟᱱᱮ ᱵᱮᱵᱚᱦᱟᱨ, ᱛᱚ ᱚᱱᱟ ᱠᱚᱜᱮ ᱛᱟᱦᱮᱱᱟ, ᱧᱩᱛᱩᱢ ᱟᱨ ᱵᱮᱵᱚᱦᱟᱨ᱾ ᱛᱚ ᱚᱱᱟ ᱠᱷᱟᱹᱛᱤᱨ ᱨᱟᱹᱜᱤ ᱦᱤᱝᱥᱟᱹ ᱟᱹᱲᱤᱥ ᱠᱟᱛᱮᱫ ᱞᱟᱵᱷ ᱦᱚᱸᱛᱚ ᱵᱟᱹᱱᱩᱜᱼᱟ᱾ ᱛᱚ ᱱᱤᱛᱚᱜ ᱟᱢᱨᱮᱱ ᱡᱟᱦᱟᱸᱭ ᱱᱤᱡᱮᱨᱮᱱ ᱡᱟᱦᱟᱸᱭ ᱥᱚᱛᱨᱩ, ᱩᱱᱤ ᱦᱚᱸᱛᱚ ᱱᱤᱡᱮᱨᱟᱜ ᱵᱷᱟᱞᱮ ᱞᱟᱹᱜᱤᱫ ᱜᱮ ᱩᱱᱤ ᱦᱚᱸ ᱮᱴᱮᱠ ᱨᱮᱱᱟᱜ ᱮ ᱪᱮᱥᱴᱟᱭᱟ᱾ ᱠᱟᱨᱚᱱ ᱩᱱᱤ ᱫᱚ ᱟᱢ ᱫᱩᱨᱵᱚᱞ ᱡᱩᱫᱤᱢ ᱛᱟᱦᱮᱱᱟ ᱮᱸᱰᱮᱠᱷᱟᱱ ᱜᱮ ᱮᱴᱮᱠ ᱢᱮᱭᱟᱭ᱾ ᱟᱢ ᱡᱩᱫᱤ ᱠᱮᱴᱮᱡ ᱮᱢ ᱵᱮᱱᱟᱜᱼᱟ ᱠᱤᱱᱛᱩ ᱵᱟᱭ ᱮᱴᱮᱠ ᱫᱟᱲᱮᱭᱟᱢᱟ᱾ ᱚᱱᱟᱜᱮ ᱡᱚᱠᱷᱚᱱ ᱟᱢ ᱫᱩᱨᱵᱚᱞᱮᱢ ᱛᱟᱦᱮᱱᱟ ᱛᱚᱠᱷᱚᱱ ᱜᱮ ᱮᱴᱮᱠ ᱢᱮᱭᱟᱭ᱾ ᱟᱢ ᱛᱚᱠᱷᱚᱱ ᱚᱱᱟᱜᱮ ᱢᱮᱛᱟᱢᱟᱭ ᱡᱮ ᱫᱩᱨᱵᱚᱞ ᱢᱮᱱᱟᱢᱟ ᱱᱤᱛᱚᱜ, ᱥᱚᱠᱛᱚᱜ ᱢᱮ, ᱠᱮᱴᱮᱡᱚᱜ ᱢᱮ᱾ ᱩᱱ ᱥᱚᱢᱚᱭ ᱟᱢ ᱵᱩᱡᱽ ᱩᱪᱤᱛ ᱠᱟᱱ ᱛᱟᱢᱟ ᱡᱮ ᱦᱮᱸ, ᱠᱮᱴᱮᱡ ᱞᱟᱜᱟᱣ ᱤᱧᱟᱹ, ᱱᱤᱛᱚᱜ ᱫᱩᱨᱵᱚᱞ ᱢᱮᱱᱟᱹᱧᱟ᱾ ᱛᱚ ᱚᱱᱠᱟᱜᱮ ᱥᱟᱱᱟᱢ ᱠᱚ ᱴᱷᱮᱱ ᱜᱮ ᱥᱤᱠᱠᱷᱟ ᱧᱟᱢᱚᱜᱼᱟ᱾ ᱛᱚ ᱟᱵᱮᱱ ᱦᱚᱸ ᱟᱹᱰᱤ ᱟᱭᱢᱟ ᱟᱭᱢᱟ ᱠᱟᱛᱷᱟ ᱵᱮᱱ ᱢᱮᱱ ᱠᱮᱫᱟ᱾ ᱛᱚ ᱟᱹᱰᱤ ᱠᱤᱪᱷᱩ ᱵᱟᱲᱟᱭ ᱵᱟᱝ ᱛᱟᱦᱮᱸ ᱠᱟᱱᱟ᱾ ᱥᱟᱱᱟᱢ ᱮᱴᱟᱜ ᱡᱟᱹᱛᱤ ᱨᱮ ᱡᱟᱦᱟᱸᱭ ᱠᱚ ᱪᱟᱞᱟᱜ ᱠᱟᱱᱟ, ᱛᱚ ᱨᱟᱹᱜᱤ ᱟᱹᱲᱤᱥ ᱵᱟᱝ ᱨᱮᱦᱚᱸ ᱢᱟᱱᱮ ᱢᱤᱫᱴᱮᱱ ᱵᱷᱤᱛᱤᱨ ᱛᱮ ᱢᱤᱫᱴᱮᱱ ᱪᱮᱫᱠᱟ ᱪᱚ ᱢᱤᱫᱴᱮᱱ ᱵᱩᱡᱷᱟᱹᱜ ᱠᱟᱱ ᱛᱟᱦᱮᱸ, ᱢᱟᱱᱮ ᱥᱟᱱᱛᱟᱲ ᱠᱟᱱᱟ ᱵᱚᱱ, ᱥᱟᱱᱛᱟᱲᱟᱜ ᱠᱷᱚᱱ ᱪᱮᱫᱟᱜ ᱦᱟᱱᱛᱮ ᱱᱟᱛᱮ ᱵᱚᱱ ᱪᱟᱞᱟᱜ ᱠᱟᱱᱟ, ᱥᱟᱱᱛᱟᱲ ᱨᱮ ᱪᱮᱫᱟᱜ ᱵᱟᱝ ᱵᱚᱱ ᱛᱟᱦᱮᱱ ᱠᱟᱱᱟ? ᱢᱤᱫᱴᱮᱱ ᱠᱚᱥᱪᱮᱱ ᱫᱚ ᱛᱟᱦᱮᱱ ᱜᱮᱭᱟ, ᱥᱟᱱᱟᱢ ᱦᱚᱲᱟᱜ ᱜᱮ ᱠᱩᱠᱞᱤ ᱫᱚ ᱢᱤᱫᱴᱮᱱ ᱨᱟᱠᱟᱵ ᱜᱮᱭᱟ᱾ ᱢᱚᱱᱮ ᱨᱮ ᱢᱤᱫᱴᱮᱱ ᱪᱤᱠᱟ ᱢᱤᱫᱴᱮᱱ ᱠᱷᱟᱨᱟᱯ ᱫᱚ ᱵᱩᱡᱷᱟᱹᱜ ᱜᱮᱭᱟ᱾ ᱠᱟᱨᱚᱱ ᱫᱚ ᱦᱩᱭᱩᱜ ᱠᱟᱱᱟ, ᱫᱤᱠᱩ ᱪᱷᱟᱹᱛᱤᱠ ᱧᱮᱞ ᱠᱚᱣᱟ ᱵᱚᱱ ᱡᱩᱫᱤ, ᱥᱟᱱᱟᱢ ᱦᱚᱲ ᱜᱮ ᱢᱟᱱᱮ ᱧᱮᱞ ᱢᱮ, ᱤᱥᱟᱹᱭ ᱫᱷᱚᱨᱚᱢ ᱨᱮᱱ, ᱧᱮᱞ ᱵᱮᱱ, ᱤᱥᱟᱹᱭ ᱫᱷᱚᱨᱚᱢ ᱨᱮᱱ ᱦᱚᱲ ᱜᱮ ᱛᱤᱱᱟᱹᱜ, ᱧᱮᱞ ᱢᱮ, ᱛᱤᱱᱟᱹᱜ ᱦᱚᱲ ᱢᱮᱱᱟᱜ ᱠᱚᱣᱟ, ᱠᱷᱟᱪᱮ ᱦᱚᱲ 1 ᱱᱚᱢᱵᱚᱨ ᱨᱮᱝᱠ ᱨᱮ ᱢᱮᱱᱟᱜ ᱠᱚᱣᱟ, ᱫᱷᱚᱨᱚᱢ ᱛᱮᱠᱚ 1 ᱱᱚᱢᱵᱚᱨ ᱨᱮᱝᱠ ᱨᱮ ᱢᱮᱱᱟᱜ ᱠᱚᱣᱟ, ᱢᱟᱱᱮ ᱦᱚᱲ ᱛᱮ᱾ ᱚᱱᱠᱟᱜᱮ ᱛᱟᱨᱯᱚᱨᱮ ᱤᱥᱞᱟᱢ ᱫᱷᱚᱨᱚᱢ ᱢᱮᱱᱟᱜ ᱠᱚᱣᱟ, ᱛᱟᱨᱯᱚᱨᱮ ᱦᱤᱱᱫᱩ ᱫᱷᱚᱨᱚᱢ ᱢᱮᱱᱟᱜ ᱠᱚᱣᱟ, ᱚᱱᱮ ᱚᱱᱠᱟ ᱟᱵᱚ ᱵᱷᱟᱨᱚᱛ ᱨᱮᱫᱚ ᱥᱮ ᱢᱟᱱᱮ ᱜᱚᱴᱟ ᱫᱷᱟᱹᱨᱛᱤ ᱨᱮ᱾ ᱛᱚ ᱚᱱᱠᱟ ᱞᱮᱠᱟ ᱟᱵᱚ ᱛᱟᱦᱚᱞᱮ ᱚᱠᱟ ᱨᱮᱵᱚᱱ ᱟᱫ ᱪᱟᱵᱟᱭᱮᱱᱟ? ᱚᱱᱟᱜᱮ ᱢᱤᱫᱴᱮᱱ ᱠᱚᱥᱪᱮᱱ ᱢᱤᱫᱴᱮᱱ ᱢᱚᱱᱮ ᱵᱷᱤᱛᱤᱨ ᱨᱮ ᱦᱤᱡᱩᱜ, ᱠᱷᱟᱨᱟᱯ ᱵᱩᱡᱷᱟᱹᱜᱼᱟ᱾ ᱟᱵᱚ ᱫᱚ ᱪᱤᱠᱟᱹ ᱛᱮᱵᱚᱱ ᱟᱫ ᱪᱟᱵᱟᱜ ᱠᱟᱱᱟ ᱡᱚᱛᱚ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱠᱷᱟᱨᱟᱯ ᱫᱚ ᱚᱠᱚᱭ ᱦᱚᱸ ᱟᱞᱚᱯᱮ ᱢᱚᱱᱮᱭᱟ, ᱠᱷᱟᱨᱟᱯ ᱫᱚ ᱤᱧ ᱦᱚᱸ ᱢᱟᱱᱮ ᱵᱷᱤᱰᱤᱭᱳ ᱡᱚᱠᱷᱚᱱᱤᱧ ᱵᱮᱱᱟᱣᱟ, ᱪᱮᱫᱠᱟᱧ ᱵᱮᱱᱟᱣᱟ, ᱤᱧ ᱦᱚᱸ ᱵᱟᱹᱧ ᱵᱩᱡᱽ ᱫᱟᱲᱮᱭᱟᱜᱼᱟ᱾ ᱡᱩᱫᱤ ᱥᱟᱵ ᱠᱟᱜ ᱢᱮ, ᱥᱟᱵ ᱠᱟᱜ ᱵᱮᱱ ᱱᱚᱝᱠᱟ ᱨᱟᱹᱜᱤ ᱨᱟᱹᱜᱤ ᱞᱤᱧ ᱨᱚᱲ ᱮᱫᱟ, ᱯᱚᱨᱮᱛᱮ ᱟᱫᱚᱞᱤᱧ ᱫᱤᱥᱟᱹᱭᱟ, ᱥᱟᱞᱟ ᱨᱟᱹᱜᱤ ᱨᱟᱹᱜᱤ ᱞᱤᱧ ᱨᱚᱲ ᱠᱮᱫ ᱛᱮ, ᱥᱟᱞᱟ ᱱᱚᱝᱠᱟ ᱫᱚ ᱴᱷᱤᱠ ᱵᱟᱝ ᱦᱩᱭ ᱞᱮᱱᱟ, ᱵᱷᱟᱞᱮ ᱵᱷᱟᱵᱽᱛᱮ ᱵᱮᱵᱚᱦᱟᱨ ᱫᱚᱨᱠᱟᱨ ᱛᱟᱦᱮᱸ ᱠᱟᱱᱟ᱾ ᱛᱚ ᱢᱟᱱᱮ ᱛᱟᱲᱟᱢ ᱰᱟᱦᱟᱨ ᱨᱮ ᱵᱷᱩᱞ ᱦᱩᱭ ᱜᱚᱫᱚᱜ ᱜᱮᱭᱟ, ᱟᱫᱚ ᱱᱤᱡᱮ ᱛᱮᱜᱮ ᱥᱩᱫᱷᱨᱟᱹᱜ ᱦᱩᱭᱩᱜᱼᱟ᱾ ᱦᱚᱲ ᱠᱚᱦᱚᱸ ᱠᱚ ᱢᱮᱱᱮᱫ ᱜᱮᱭᱟ, ᱛᱚ ᱚᱱᱟ ᱠᱚ ᱟᱸᱡᱚᱢ ᱠᱟᱛᱮ ᱦᱚᱸ ᱥᱩᱫᱷᱨᱟᱹᱣ ᱨᱮᱱᱟᱜ ᱪᱮᱥᱴᱟᱭ ᱦᱩᱭᱩᱜᱼᱟ᱾ ᱦᱚᱲᱟᱜ ᱠᱟᱛᱷᱟ ᱟᱸᱡᱚᱢ ᱠᱟᱛᱮ ᱨᱮᱦᱚᱸ ᱚᱠᱟ ᱵᱷᱟᱞᱮ ᱵᱟᱹᱲᱤᱡ ᱵᱤᱪᱟᱹᱨ ᱠᱟᱛᱮ ᱱᱤᱡᱮᱨᱟᱜ ᱵᱷᱩᱞ ᱵᱩᱡᱽ ᱠᱟᱛᱮ ᱥᱩᱫᱷᱨᱟᱹᱜ ᱦᱩᱭᱩᱜᱼᱟ᱾ ᱛᱚ ᱟᱨ ᱢᱤᱫᱴᱮᱱ ᱠᱟᱛᱷᱟ ᱦᱩᱭᱩᱜ ᱠᱟᱱᱟ, ᱠᱚᱥᱪᱮᱱ ᱫᱚ ᱡᱷᱚᱛᱚ ᱠᱤᱪᱷᱩ ᱥᱚᱴᱷᱤᱠ ᱜᱮᱵᱮᱱ ᱮᱢ ᱠᱟᱫᱟ, ᱠᱤᱱᱛᱩ ᱟᱫᱚ ᱵᱟᱹᱲᱛᱤ ᱠᱤᱪᱷᱩ ᱞᱟᱹᱭ ᱛᱮᱱᱟᱜ ᱪᱮᱫ ᱦᱚᱸ ᱵᱟᱹᱱᱩᱜ ᱛᱟᱹᱞᱤᱧᱟ᱾ ᱢᱟᱱᱮ ᱢᱩᱪᱟᱹᱫ ᱨᱮᱱᱟᱜ ᱡᱟᱦᱟᱸ ᱠᱚᱥᱪᱮᱱ ᱛᱟᱦᱮᱸ ᱠᱟᱱᱟ, ᱚᱱᱟ ᱫᱚ ᱢᱟᱱᱮ ᱠᱞᱤᱭᱟᱨ ᱵᱷᱟᱵᱽᱛᱮ ᱵᱟᱝᱞᱤᱧ ᱧᱟᱢ ᱞᱮᱫᱟ᱾ ᱢᱟᱱᱮ ᱦᱟᱞᱠᱟ ᱵᱮᱱ ᱢᱮᱱ ᱠᱮᱫᱟ, ᱦᱟᱞᱠᱟ ᱵᱮᱱ ᱢᱮᱱ ᱠᱮᱫᱟ, ᱠᱤᱱᱛᱩ ᱢᱟᱱᱮ ᱯᱩᱨᱟᱹ ᱮᱠᱫᱚᱢ ᱠᱞᱤᱭᱟᱨ ᱥᱟᱺᱦᱤᱡ ᱟᱨᱚ ᱛᱟᱦᱮᱸ ᱠᱟᱱᱟ᱾ ᱚᱱᱟ ᱠᱚᱫᱚ ᱟᱫᱚ ᱵᱟᱲᱟᱭ ᱦᱚᱸ ᱵᱟᱹᱞᱤᱧ ᱛᱤᱭᱳᱜ ᱠᱟᱱᱟ, ᱠᱟᱨᱚᱱ ᱫᱚ ᱦᱩᱭᱩᱜ ᱠᱟᱱᱟ ᱥᱤᱪᱩᱭᱮᱥᱚᱱ ᱟᱵᱚ ᱱᱚᱝᱠᱟ ᱦᱟᱞᱟᱛ ᱨᱮ ᱢᱮᱱᱟᱜ ᱵᱚᱱᱟ, ᱟᱹᱰᱤ ᱢᱟᱱᱮ ᱥᱤᱪᱩᱭᱮᱥᱚᱱ ᱠᱷᱟᱨᱟᱯ ᱥᱤᱪᱩᱭᱮᱥᱚᱱ ᱨᱮ ᱢᱮᱱᱟᱜ ᱵᱚᱱᱟ᱾ ᱥᱚᱢᱟᱫᱷᱟᱱ ᱫᱚ ᱪᱮᱫ, ᱚᱱᱟᱜᱮ ᱵᱟᱲᱟᱭ ᱛᱮᱱᱟᱜ᱾ ᱟᱨ ᱢᱤᱫᱴᱮᱱ ᱠᱟᱛᱷᱟ, ᱱᱤᱛᱚᱜ ᱟᱵᱮᱱ ᱡᱟᱦᱟᱱᱟᱜ ᱫᱷᱚᱨᱚᱢ ᱨᱮᱜᱮ ᱵᱮᱱ ᱢᱟᱱᱟᱣᱮᱫ, ᱛᱚ ᱴᱷᱤᱠ ᱜᱮᱭᱟ, ᱠᱳᱱᱳ ᱯᱨᱚᱵᱞᱮᱢ ᱵᱟᱹᱱᱩᱜᱼᱟ᱾ ᱟᱵᱮᱱ ᱫᱚ ᱢᱟᱱᱮ ᱟᱵᱮᱱ ᱜᱮᱵᱮᱱ ᱢᱮᱱ ᱦᱚᱪᱚᱭᱮᱫᱟ ᱡᱮ ᱟᱵᱮᱱ ᱥᱤᱪᱩᱭᱮᱥᱚᱱ ᱠᱷᱟᱹᱛᱤᱨ ᱥᱮ ᱯᱚᱨᱤᱥᱛᱷᱤᱛᱤ ᱠᱷᱟᱹᱛᱤᱨ ᱟᱵᱮᱱ ᱫᱚ ᱥᱮ ᱫᱷᱚᱨᱚᱢ ᱨᱮᱵᱮᱱ ᱥᱮᱱ ᱟᱠᱟᱱᱟ᱾ ᱛᱚ ᱚᱱᱠᱟ ᱞᱮᱠᱟᱜᱮ ᱟᱵᱚᱣᱟᱜ ᱡᱟᱦᱟᱸ ᱢᱟᱨᱮ ᱫᱷᱚᱨᱚᱢ, ᱚᱠᱟᱨᱮ ᱟᱵᱚ ᱥᱚᱴᱷᱤᱠ ᱢᱮᱱᱛᱮ ᱠᱚ, ᱥᱚᱴᱷᱤᱠᱟᱜ ᱠᱚ ᱢᱟᱱᱟᱣᱮᱫ ᱛᱟᱵᱚᱱᱟ, ᱚᱱᱟ ᱯᱟᱸᱡᱟ ᱨᱮ ᱟᱵᱚ ᱛᱟᱦᱮᱱ ᱛᱟᱵᱚᱱ ᱵᱚᱱ, ᱥᱮ ᱡᱮᱦᱮᱛᱩ ᱟᱵᱚ ᱫᱚ ᱥᱟᱱᱛᱟᱲ ᱠᱟᱱᱟ ᱵᱚᱱ᱾ ᱪᱤᱠᱟᱹᱛᱮ ᱟᱵᱚ ᱱᱚᱣᱟ ᱟᱵᱚ ᱵᱟᱲᱟᱭ ᱦᱚᱸ ᱞᱟᱹᱠᱛᱤ ᱠᱟᱱ ᱛᱟᱵᱚᱱᱟ, ᱟᱵᱚ ᱪᱤᱠᱟᱹᱛᱮ ᱱᱤᱛᱚᱜ ᱱᱚᱝᱠᱟ ᱦᱟᱞᱮ ᱰᱟᱞᱮ ᱨᱮ ᱢᱮᱱᱟᱜ ᱵᱚᱱᱟ, ᱦᱟᱱᱟ ᱱᱤᱭᱟᱹ ᱫᱷᱚᱨᱚᱢ ᱪᱮᱫᱟᱜ ᱦᱟᱛᱟᱣ ᱦᱩᱭᱩᱜ ᱠᱟᱱ ᱛᱟᱵᱚᱱᱟ, ᱪᱮᱫ ᱮᱢᱚᱱ ᱥᱤᱪᱩᱭᱮᱥᱚᱱ ᱦᱮᱡ ᱠᱟᱱᱛᱮ ᱟᱵᱚ ᱫᱚ ᱦᱟᱱᱛᱮ ᱛᱮᱵᱚᱱ ᱪᱷᱤᱛᱤ ᱵᱤᱛᱤᱜ ᱠᱟᱱᱟ᱾ ᱟᱵᱚᱨᱮᱱ ᱵᱚᱸᱜᱟ ᱵᱩᱨᱩ ᱪᱮᱛᱟᱱ ᱨᱮ ᱢᱚᱱ ᱪᱮᱫᱟᱜ ᱵᱟᱵᱚᱱ ᱫᱚᱦᱚᱭᱮᱫᱟ? ᱚᱱᱟ ᱠᱚᱦᱚᱸ ᱵᱟᱲᱟᱭ ᱨᱮᱱᱟᱜ ᱠᱩᱨᱩᱢᱩᱴᱩᱭ ᱛᱟᱵᱚᱱ ᱵᱮᱱ᱾